ᱴᱷᱤᱠ ᱟᱪᱷᱮ᱾ ᱛᱟᱦᱚᱞᱮ ᱟᱡ ᱫᱚ ᱜᱚᱢᱠᱮ, ᱟᱵᱤᱱᱟᱜ ᱩᱯᱨᱩᱢ ᱥᱟᱶᱛᱮ ᱯᱨᱮᱥ ᱢᱤᱴ ᱨᱮᱱᱟᱜ ᱠᱟᱨᱚᱱ ᱪᱮᱫ? ᱛᱮᱦᱮᱧ ᱟᱹᱞᱤᱧᱟᱜ ᱩᱯᱨᱩᱢ ᱦᱩᱭᱱᱟ ᱯᱟᱱᱰᱩᱨᱟᱢ ᱦᱮᱢᱵᱨᱚᱢ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱷᱚᱱ ᱢᱚᱭᱩᱨᱵᱷᱚᱸᱡᱽ ᱨᱤᱱᱤᱡ ᱯᱟᱨᱥᱮᱛ ᱠᱟᱱᱟᱞᱤᱧ᱾ ᱛᱮᱦᱮᱧ ᱯᱨᱮᱥ ᱢᱤᱴ ᱨᱮᱱᱟᱜ ᱠᱟᱨᱚᱱ ᱦᱩᱭᱱᱟ ᱡᱮ ᱛᱮᱦᱮᱧ ᱢᱳᱫᱤ ᱥᱚᱨᱠᱟᱨ ᱡᱮ ᱟᱹᱫᱤᱵᱟᱹᱥᱤ ᱠᱚ ᱢᱩᱪᱟᱹᱫ ᱞᱟᱹᱜᱤᱫ ᱛᱮ ᱛᱮᱦᱮᱧ ᱢᱤᱫᱴᱮᱱ ᱱᱤᱭᱚᱢᱮ ᱛᱮᱭᱟᱨᱮᱜᱼᱟ, ᱡᱮ ᱠᱤ ᱤᱭᱩᱱᱤᱯᱷᱚᱨᱢ ᱥᱤᱵᱤᱞ ᱠᱳᱰ, ᱠᱤ ᱡᱟᱦᱟᱸ ᱱᱚᱣᱟ ᱤᱭᱩᱱᱤᱯᱷᱚᱨᱢ ᱥᱤᱵᱤᱞ ᱠᱳᱰ ᱨᱮ ᱟᱡ ᱮ ᱟᱹᱜᱩᱭᱮᱜᱼᱟ ᱠᱤ ᱟᱹᱫᱤᱵᱟᱹᱥᱤ ᱠᱚᱣᱟᱜ ᱯᱚᱨᱚᱢᱯᱚᱨᱟ, ᱥᱚᱝᱥᱠᱨᱤᱛᱤ, ᱨᱤᱛᱤ ᱨᱤᱵᱟᱡᱽ, ᱫᱷᱚᱨᱢᱚ ᱵᱤᱥᱣᱟᱥ, ᱟᱠᱚᱣᱟᱜ ᱡᱮ ᱯᱚᱨᱚᱢᱯᱚᱨᱟ, ᱨᱩᱲᱦᱤ ᱯᱨᱚᱛᱷᱟ ᱛᱮᱦᱮᱧ ᱢᱩᱪᱟᱹᱫ ᱨᱮᱱᱟᱜ ᱢᱤᱫᱴᱟᱝ ᱟᱹᱭᱤᱱ ᱮ ᱟᱹᱜᱩᱭᱮᱜᱼᱟ᱾ ᱡᱮ ᱢᱳᱫᱤ ᱥᱚᱨᱠᱟᱨ ᱛᱮᱦᱮᱧ ᱮ ᱢᱮᱱᱮᱜᱼᱟᱭ ᱠᱤ ᱢᱤᱫᱴᱟᱝ ᱫᱤᱥᱚᱢ ᱨᱮ ᱢᱤᱫᱴᱟᱝ ᱟᱹᱭᱤᱱ, ᱢᱤᱫᱴᱟᱝ ᱫᱤᱥᱚᱢ ᱢᱤᱫᱴᱟᱝ ᱟᱹᱭᱤᱱ ᱱᱚᱰᱮ ᱪᱟᱹᱞᱩᱜᱼᱟ, ᱢᱤᱫᱴᱟᱝ ᱯᱚᱨᱤᱵᱟᱨ ᱨᱮ ᱢᱤᱫᱴᱟᱝ ᱟᱹᱭᱤᱱ ᱪᱟᱹᱞᱩᱜᱼᱟ, ᱟᱡ ᱠᱟᱛᱷᱟ ᱡᱟᱦᱟᱸᱭ ᱢᱮᱱᱮᱜᱼᱟ᱾ ᱛᱚ ᱛᱮᱦᱮᱧ ᱢᱳᱫᱤ ᱥᱚᱨᱠᱟᱨ ᱟᱞᱮ ᱞᱮ ᱢᱮᱛᱟᱭ ᱠᱟᱱᱟ, ᱵᱷᱟᱨᱚᱛ ᱫᱤᱥᱚᱢ ᱨᱮ ᱪᱮᱫ ᱢᱤᱫᱴᱟᱝ ᱜᱮᱭᱟ ᱠᱚ ᱡᱟᱹᱛᱤ ᱫᱚ? ᱢᱤᱫᱴᱟᱝ ᱜᱮ ᱡᱟᱹᱛᱤ ᱢᱮᱱᱟᱜ ᱠᱚᱣᱟ? ᱡᱮᱦᱮᱛᱩ ᱟᱡ ᱵᱟᱭ ᱵᱟᱲᱟᱭᱟ ᱢᱳᱫᱤ ᱥᱚᱨᱠᱟᱨ, ᱵᱷᱟᱨᱚᱛ ᱢᱤᱫᱴᱟᱝ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ, ᱡᱷᱚᱛᱚ ᱫᱷᱚᱨᱢᱚ ᱨᱮᱱ ᱢᱮᱱᱟᱜ ᱠᱚᱣᱟ ᱱᱚᱰᱮ, ᱡᱷᱚᱛᱚ ᱫᱷᱚᱨᱢᱚ ᱨᱮᱱᱟᱜ ᱱᱚᱰᱮ ᱥᱚᱢᱟᱱ ᱚᱫᱷᱤᱠᱟᱨ ᱮᱢ ᱟᱠᱟᱱᱟ᱾ ᱛᱮᱦᱮᱧ ᱱᱚᱣᱟ ᱥᱚᱢᱟᱱ ᱚᱫᱷᱤᱠᱟᱨ ᱦᱚᱲᱟᱜ ᱛᱮᱦᱮᱧ ᱟᱡ ᱮ ᱨᱮᱡᱮᱫ ᱠᱚᱣᱟᱭ, ᱡᱮ ᱠᱤ ᱫᱟᱫᱟᱜᱤᱨᱤ, ᱜᱩᱱᱰᱟᱜᱟᱨᱫᱤ, ᱟᱡᱟᱜ ᱢᱚᱱᱢᱩᱠᱷᱤ ᱥᱟᱥᱚᱱ ᱤᱫᱤ ᱠᱟᱛᱮ ᱛᱮᱦᱮᱧ ᱟᱹᱫᱤᱵᱟᱹᱥᱤ ᱠᱚ ᱪᱮᱛᱟᱱ ᱨᱮ ᱛᱮᱦᱮᱧ ᱡᱮ ᱱᱟᱦᱟᱪᱟᱨ ᱛᱮᱦᱮᱧ ᱮ ᱵᱮᱨᱮᱫᱮᱜᱼᱟᱭ, ᱠᱤ ᱱᱟᱦᱟᱪᱟᱨ ᱨᱮᱱᱟᱜ ᱮ ᱟᱹᱜᱩᱭᱮᱜᱼᱟ, ᱱᱚᱣᱟ ᱵᱨᱤᱴᱤᱥ ᱠᱷᱚᱱ ᱦᱚᱸ ᱟᱹᱰᱤ ᱠᱷᱟᱛᱨᱟ ᱟᱹᱭᱤᱱ ᱮ ᱛᱮᱭᱟᱨᱮᱜᱼᱟ᱾ ᱠᱤ ᱛᱮᱦᱮᱧ ᱟᱹᱫᱤᱵᱟᱹᱥᱤ ᱠᱚ ᱛᱮᱦᱮᱧ ᱡᱩᱫᱤ ᱤᱭᱩᱱᱤᱯᱷᱚᱨᱢ ᱥᱤᱵᱤᱞ ᱠᱳᱰ ᱞᱟᱹᱜᱩ ᱞᱮᱱᱠᱷᱟᱱ ᱛᱮᱦᱮᱧ ᱟᱹᱫᱤᱵᱟᱹᱥᱤ ᱠᱚᱣᱟᱜ ᱡᱮ ᱢᱮᱱᱟᱜᱼᱟ ᱦᱟᱥᱟ, ᱵᱷᱟᱥᱟ, ᱪᱤᱠᱤ, ᱫᱷᱚᱨᱚᱢ, ᱡᱷᱚᱛᱚᱣᱟᱜ ᱢᱩᱪᱟᱹᱫᱚᱜ ᱛᱟᱠᱚᱣᱟ᱾ ᱠᱤ ᱟᱹᱫᱤᱵᱟᱹᱥᱤ ᱠᱚ ᱱᱚᱝᱠᱟᱭ ᱟᱹᱜᱩᱭᱮᱜᱼᱟ ᱢᱤᱫᱴᱟᱝ ᱱᱤᱭᱚᱢ, ᱢᱤᱫᱴᱟᱝ ᱱᱤᱭᱚᱢ ᱠᱷᱟᱱ ᱟᱞᱮ ᱫᱤᱠᱩ ᱱᱤᱭᱚᱢ ᱥᱟᱞᱟᱜ ᱟᱞᱮ ᱫᱚ ᱟᱹᱫᱤᱵᱟᱹᱥᱤ ᱠᱷᱮᱨᱣᱟᱲ ᱵᱚᱭᱦᱟ, ᱟᱹᱫᱤᱵᱟᱹᱥᱤ ᱠᱷᱮᱨᱣᱟᱲ ᱵᱚᱭᱦᱟ, ᱟᱞᱮ ᱫᱚ ᱫᱤᱠᱩ ᱱᱤᱭᱚᱢ ᱥᱟᱞᱟᱜ ᱫᱚ ᱟᱞᱮ ᱫᱚ ᱢᱮᱪ ᱫᱚ ᱵᱟᱭ ᱡᱚᱢᱮᱫ ᱛᱟᱞᱮᱭᱟ᱾ ᱡᱮᱦᱮᱛᱩ ᱟᱞᱮᱭᱟᱜ ᱵᱚᱸᱜᱟ ᱵᱩᱨᱩ, ᱟᱹᱨᱤᱪᱟᱹᱞᱤ, ᱨᱟᱭᱨᱤᱛ ᱟᱞᱮ ᱫᱤᱠᱩ ᱠᱷᱚᱱ ᱫᱚ ᱟᱹᱰᱤ ᱟᱞᱟᱜᱽ ᱜᱮ ᱛᱟᱞᱮᱭᱟ᱾ ᱟᱞᱮᱭᱟᱜ ᱪᱷᱩᱛ, ᱪᱷᱟᱹᱴᱭᱟᱹᱨ, ᱵᱤᱦᱟ, ᱵᱟᱯᱞᱟ, ᱵᱷᱟᱸᱰᱟᱱ, ᱛᱮᱞ ᱱᱟᱦᱟᱱ, ᱡᱟᱦᱟᱸ ᱜᱮ ᱢᱮᱱᱟᱜ ᱛᱟᱞᱮᱭᱟ, ᱟᱞᱮᱭᱟᱜ ᱵᱚᱸᱜᱟ ᱵᱩᱨᱩ ᱴᱷᱮᱱ ᱠᱷᱚᱱ ᱡᱷᱚᱛᱚ ᱟᱞᱮᱭᱟᱜ ᱫᱚ ᱟᱹᱨᱤᱪᱟᱹᱞᱤ ᱟᱞᱟᱜᱽ ᱜᱮ ᱛᱟᱞᱮᱭᱟ᱾ ᱟᱞᱮᱭᱟᱜ ᱡᱩᱫᱤ ᱫᱩᱥᱨᱟᱹ ᱥᱚᱢᱟᱡᱽ ᱠᱷᱚᱱ ᱟᱞᱮᱭᱟᱜ ᱥᱚᱢᱟᱡᱽ ᱨᱮᱱᱟᱜ ᱵᱮᱵᱚᱥᱛᱷᱟ ᱟᱞᱟᱜᱽ ᱜᱮᱭᱟ᱾ ᱟᱞᱮᱭᱟᱜ ᱥᱚᱢᱟᱡᱽ ᱨᱮ ᱟᱞᱮᱭᱟᱜ ᱢᱟᱹᱡᱷᱤ ᱯᱟᱨᱜᱟᱱᱟ ᱯᱨᱚᱛᱷᱟ ᱢᱮᱱᱟᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱞᱮᱭᱟ᱾ ᱟᱞᱮᱭᱟᱜ ᱠᱷᱮᱨᱣᱟᱲ ᱥᱚᱢᱟᱡᱽ ᱨᱮ ᱢᱩᱸᱰᱟᱹ ᱠᱚ ᱵᱚᱭᱦᱟ ᱠᱚᱣᱟᱜ ᱢᱟᱱᱠᱤ ᱢᱩᱸᱰᱟᱹ ᱯᱨᱚᱛᱷᱟ ᱢᱮᱱᱟᱜᱼᱟ᱾ ᱱᱚᱝᱠᱟ ᱜᱮ ᱟᱭᱢᱟ ᱟᱭᱢᱟ ᱯᱨᱚᱛᱷᱟ ᱢᱮᱱᱟᱜᱼᱟ᱾ ᱛᱚ ᱛᱮᱦᱮᱧ ᱱᱚᱣᱟ ᱯᱨᱚᱛᱷᱟ ᱛᱮᱦᱮᱧ ᱟᱡ ᱢᱩᱪᱟᱹᱫ ᱞᱟᱹᱜᱤᱫ ᱛᱮ ᱫᱩᱲᱩᱵ ᱟᱠᱟᱱᱟᱭ᱾ ᱪᱮᱫ ᱞᱟᱹᱜᱤᱫ? ᱱᱚᱰᱮ ᱢᱳᱫᱤ ᱥᱚᱨᱠᱟᱨ ᱟᱹᱰᱤ ᱢᱟᱨᱟᱝ ᱢᱤᱫᱴᱟᱝ ᱱᱚᱰᱮ ᱧᱮᱞ ᱟᱠᱟᱫᱼᱟᱭ, ᱠᱤ ᱟᱹᱰᱤ ᱢᱟᱨᱟᱝ ᱢᱤᱫᱴᱟᱝ ᱱᱚᱰᱮ ᱧᱮᱞ ᱟᱠᱟᱫᱼᱟᱭ ᱠᱤ ᱟᱹᱫᱤᱵᱟᱹᱥᱤ ᱠᱚ ᱴᱷᱮᱱ ᱛᱤᱨᱮᱜᱮ ᱥᱚᱢᱯᱚᱛᱤ ᱢᱮᱱᱟᱜᱼᱟ, ᱟᱹᱫᱤᱵᱟᱹᱥᱤ ᱠᱚᱣᱟᱜ ᱪᱮᱫ ᱞᱮᱠᱟᱨᱮ ᱥᱚᱢᱯᱚᱛᱤᱧ ᱨᱮᱡᱟ, ᱟᱨ ᱟᱹᱫᱤᱵᱟᱹᱥᱤ ᱠᱚ ᱡᱩᱫᱤ ᱤᱧ ᱵᱟᱹᱧ ᱢᱩᱪᱟᱹᱫ ᱠᱚᱣᱟ, ᱚᱱᱟ ᱟᱹᱫᱤᱵᱟᱹᱥᱤ ᱮᱨᱤᱭᱟ ᱠᱷᱚᱱ ᱥᱚᱢᱯᱚᱛᱤ ᱵᱟᱹᱧ ᱞᱩᱴ ᱫᱟᱲᱮᱭᱟᱜᱼᱟ᱾ ᱛᱮᱦᱮᱧ ᱱᱚᱣᱟ ᱤᱫᱤ ᱠᱟᱛᱮ ᱛᱮᱦᱮᱧ ᱱᱚᱝᱠᱟᱱ ᱱᱚᱝᱠᱟᱱ ᱟᱹᱭᱤᱱᱮ ᱛᱮᱭᱟᱨᱮᱜᱼᱟ ᱠᱤ ᱛᱮᱦᱮᱧ ᱵᱟᱵᱲᱮ ᱠᱤ ᱢᱤᱫᱴᱟᱝ ᱱᱤᱭᱚᱢ ᱢᱟᱱᱮ, ᱢᱤᱫᱴᱟᱝ ᱠᱟᱹᱱᱩᱱ ᱢᱟᱱᱮ, ᱢᱤᱫᱴᱟᱝ ᱫᱷᱚᱨᱚᱢ ᱢᱟᱱᱮ ᱟᱡ ᱮ ᱢᱮᱱ ᱦᱚᱪᱚᱭᱮᱜᱼᱟ ᱠᱤ ᱛᱮᱦᱮᱧ ᱫᱚ ᱛᱟᱦᱚᱞᱮ ᱟᱞᱮ ᱫᱚ ᱪᱮᱫ ᱵᱟᱞᱮ ᱵᱚᱸᱜᱟ ᱫᱟᱲᱮᱭᱟᱜᱼᱟ? ᱠᱤ ᱪᱷᱩᱛ ᱪᱷᱟᱹᱴᱭᱟᱹᱨ ᱨᱮ ᱛᱮᱦᱮᱧ ᱪᱮᱫ ᱟᱞᱮ ᱵᱟᱵᱲᱮ ᱟᱹᱜᱩ ᱠᱟᱛᱮ ᱞᱮ ᱵᱚᱸᱜᱟᱭᱟ? ᱠᱤ ᱛᱮᱦᱮᱧ ᱟᱞᱮ ᱢᱟ ᱱᱚᱰᱮ ᱟᱞᱮ ᱚᱠᱟᱭ ᱥᱚᱢᱟᱡᱽ ᱥᱟᱞᱟᱜ ᱦᱚᱸ ᱟᱞᱮ ᱵᱟᱞᱮ ᱪᱚᱲᱚᱱᱤᱭᱟᱹ ᱠᱟᱱᱟ ᱱᱤᱛ ᱯᱚᱨᱡᱚᱱᱛᱚ᱾ ᱠᱤ ᱛᱮᱦᱮᱧ ᱟᱞᱮᱭᱟᱜ ᱢᱤᱫᱴᱮᱱ ᱥᱚᱥᱟᱥᱚᱱ ᱵᱮᱵᱚᱥᱛᱷᱟ ᱢᱮᱱᱟᱜ ᱛᱟᱞᱮᱭᱟ, ᱥᱮᱞᱯᱷ ᱨᱩᱞ ᱢᱮᱱᱟᱜᱼᱟ, ᱥᱮᱞᱯᱷ ᱜᱚᱵᱷᱢᱮᱱᱴ ᱢᱮᱱᱟᱜ ᱛᱟᱞᱮᱭᱟ, ᱟᱞᱮᱭᱟᱜ ᱵᱷᱤᱛᱤᱨ ᱨᱮᱜᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱞᱮᱭᱟ᱾ ᱠᱤ ᱱᱚᱜᱼᱚ ᱱᱚᱣᱟ ᱡᱤᱱᱤᱥ ᱪᱮᱛᱟᱱ ᱨᱮ ᱛᱮᱦᱮᱧ ᱠᱷᱚᱛᱚᱢ ᱞᱟᱹᱜᱤᱫ ᱮ ᱛᱮᱦᱮᱧ ᱱᱚᱣᱟ ᱟᱹᱭᱤᱱᱮ ᱛᱮᱭᱟᱨᱮᱜᱼᱟ᱾ ᱛᱮᱬᱩ ᱠᱚᱨᱮ ᱱᱚᱜᱼᱚ ᱱᱚᱝᱠᱟᱱ ᱟᱹᱭᱤᱱ ᱠᱚ ᱡᱮᱦᱮᱛᱩ ᱱᱚᱰᱮ ᱟᱞᱮ ᱠᱩᱲᱤ ᱦᱚᱯᱚᱱ, ᱟᱞᱮ ᱡᱮᱛᱮ ᱠᱩᱲᱤ ᱦᱚᱯᱚᱱ ᱡᱟᱶᱟᱭᱮᱱ ᱠᱷᱟᱱ ᱠᱤ ᱟᱡ ᱵᱟᱵᱟ ᱠᱷᱚᱱ, ᱚᱲᱟᱜ ᱠᱷᱚᱱ ᱟᱡ ᱫᱚ ᱵᱷᱟᱜᱽ ᱟᱞᱮ ᱵᱟᱞᱮ ᱮᱢᱟᱭᱟ᱾ ᱱᱚᱣᱟ ᱟᱞᱮᱭᱟᱜ ᱯᱨᱚᱛᱷᱟ ᱢᱮᱱᱟᱜ ᱛᱟᱞᱮᱭᱟ᱾ ᱠᱤᱱᱛᱩ ᱱᱚᱰᱮ ᱱᱚᱝᱠᱟᱭᱮᱜᱼᱟᱭ ᱠᱤ ᱠᱩᱲᱤᱭᱟᱜ ᱡᱮᱛᱠᱤ ᱵᱷᱟᱜᱽ, ᱠᱚᱲᱟ ᱦᱟᱜ ᱦᱚᱸ ᱤᱱᱟᱹ ᱥᱚᱢᱟᱱ ᱵᱷᱟᱜᱽ᱾ ᱛᱚ ᱱᱚᱝᱠᱟ ᱞᱮᱠᱟᱱ ᱜᱮ ᱠᱤ ᱱᱩᱠᱩ ᱱᱚᱝᱠᱟ ᱠᱚ ᱡᱚᱠᱷᱚᱱ ᱱᱤᱭᱚᱢᱮ ᱛᱮᱭᱟᱨᱮᱜᱼᱟ, ᱱᱚᱰᱮ ᱟᱹᱫᱤᱵᱟᱹᱥᱤ ᱱᱚᱰᱮ ᱯᱩᱨᱟᱹᱯᱩᱨᱤ ᱜᱩᱞᱟᱢᱤ ᱥᱟᱡᱟᱣ ᱠᱚ ᱞᱟᱹᱜᱤᱫᱼᱟ, ᱯᱩᱨᱟᱹ ᱜᱩᱞᱟᱢᱤ ᱥᱟᱡᱟᱣ ᱠᱚ ᱞᱟᱹᱜᱤᱫᱼᱟ᱾ ᱟᱨ ᱱᱚᱰᱮ ᱟᱹᱫᱤᱵᱟᱹᱥᱤ ᱠᱚ ᱱᱚᱝᱠᱟᱭ ᱛᱮᱭᱟᱨ ᱠᱚ ᱞᱟᱹᱜᱤᱫᱼᱟ, ᱢᱤᱫᱴᱟᱝ ᱠᱷᱮᱨᱣᱟᱲ ᱨᱤᱱᱤᱡ ᱯᱩᱛᱞᱟᱹ ᱞᱮᱠᱟᱭ ᱛᱮᱭᱟᱨ ᱠᱚ ᱞᱟᱹᱜᱤᱫᱼᱟ᱾ ᱛᱮᱬᱩ ᱠᱚᱨᱮ ᱛᱮᱦᱮᱧ ᱱᱚᱣᱟ ᱤᱭᱩᱱᱤᱯᱷᱚᱨᱢ ᱥᱤᱵᱤᱞ ᱠᱳᱰ ᱱᱚᱝᱠᱟᱱᱟᱜ ᱟᱞᱮᱭᱟᱜ ᱚᱥᱩᱵᱤᱫᱷᱟ ᱦᱤᱡᱩᱜ ᱠᱟᱱᱟ᱾ ᱱᱚᱰᱮ ᱦᱟᱥᱟ, ᱵᱷᱟᱥᱟ, ᱪᱤᱠᱤ, ᱫᱷᱚᱨᱚᱢ ᱪᱮᱛᱟᱱ ᱨᱮ ᱡᱮᱛᱮ ᱵᱮᱲᱮ ᱟᱸᱪ ᱦᱤᱡᱩᱜ ᱠᱟᱱ ᱛᱟᱞᱮᱭᱟ, ᱟᱹᱫᱤᱵᱟᱹᱥᱤ ᱱᱚᱣᱟ ᱟᱹᱭᱤᱱ ᱫᱚ ᱟᱞᱮ ᱵᱟᱞᱮ ᱵᱚᱨᱫᱟᱥᱟ, ᱵᱟᱞᱮ ᱧᱮᱞ ᱥᱟᱦᱟᱣᱟ ᱟᱨ ᱵᱟᱞᱮ ᱧᱮᱞ ᱥᱟᱦᱟᱣ ᱫᱟᱲᱮᱭᱟᱜ ᱜᱮᱭᱟ᱾ ᱟᱨ ᱱᱚᱣᱟ ᱤᱫᱤ ᱠᱟᱛᱮ ᱟᱞᱮ ᱟᱹᱫᱤᱵᱟᱹᱥᱤ ᱥᱚᱢᱟᱡᱽ ᱡᱟᱦᱟᱸ ᱜᱮ ᱦᱩᱭᱩᱜᱼᱟ, ᱵᱨᱤᱴᱤᱥ ᱵᱤᱨᱳᱫᱷ ᱛᱮ ᱡᱮᱢᱛᱤ ᱞᱮ ᱞᱟᱹᱲᱦᱟᱹᱭ ᱞᱟᱜᱼᱟ, ᱯᱨᱚᱛᱷᱚᱢ ᱞᱮ ᱞᱟᱹᱲᱦᱟᱹᱭ ᱞᱮ ᱮᱦᱚᱵ ᱞᱟᱜᱼᱟ, ᱟᱞᱮᱭᱟᱜ ᱡᱟᱹᱛᱤ ᱥᱚᱢᱟᱡᱽ ᱪᱮᱛᱟᱱ ᱨᱮ, ᱦᱟᱥᱟ ᱵᱷᱟᱥᱟ ᱪᱮᱛᱟᱱ ᱨᱮ ᱡᱮᱛᱮ ᱵᱮᱲᱮ ᱟᱸᱪ ᱦᱮᱡ ᱞᱮᱱᱟ, ᱵᱨᱤᱴᱤᱥ ᱥᱟᱞᱟᱜ ᱡᱮᱢᱛᱤ ᱞᱮ ᱞᱟᱹᱲᱦᱟᱹᱭ ᱞᱟᱜᱼᱟ, ᱚᱱᱠᱟ ᱜᱮ ᱛᱮᱦᱮᱧ ᱵᱷᱟᱨᱚᱛ ᱫᱤᱥᱚᱢ ᱨᱮᱱ ᱡᱮᱛᱮ ᱵᱤ ᱠᱷᱮᱨᱣᱟᱲ ᱢᱮᱱᱟᱜ ᱵᱚᱱᱟ, ᱡᱮᱛᱮ ᱵᱤ ᱟᱹᱫᱤᱵᱟᱹᱥᱤ ᱢᱮᱱᱟᱜ ᱵᱚᱱᱟ, ᱟᱵᱚ ᱪᱮᱛᱟᱱ ᱨᱮ ᱡᱩᱫᱤ ᱱᱚᱝᱠᱟᱱ ᱟᱹᱭᱤᱱᱮ ᱞᱟᱫᱮᱭᱟ, ᱟᱨ ᱱᱚᱣᱟ ᱠᱷᱟᱱ ᱟᱞᱮ ᱵᱟᱞᱮ ᱵᱚᱨᱫᱟᱥᱟ᱾ ᱟᱞᱮ ᱚᱱᱠᱟ ᱵᱨᱤᱴᱤᱥ ᱞᱮᱠᱟ, ᱵᱨᱤᱴᱤᱥ ᱥᱟᱞᱟᱜ ᱞᱟᱹᱲᱦᱟᱹᱭ ᱞᱮᱠᱟᱜᱮ ᱟᱞᱮ ᱱᱤᱛᱚᱜ ᱞᱮ ᱯᱩᱨᱟᱹ ᱞᱮ ᱞᱟᱲᱦᱟᱣ ᱟᱞᱮ, ᱯᱩᱨᱟᱹ ᱞᱮ ᱨᱮᱰᱤ ᱦᱩᱭ ᱠᱟᱱ ᱜᱮᱭᱟ, ᱯᱩᱨᱟᱹ ᱞᱟᱲᱦᱟᱣ ᱞᱟᱹᱜᱤᱫ ᱞᱮ ᱨᱮᱰᱤ ᱦᱩᱭ ᱠᱟᱱ ᱜᱮᱭᱟ᱾ ᱟᱨ ᱱᱚᱣᱟ ᱤᱫᱤ ᱠᱟᱛᱮ ᱟᱡ ᱦᱤᱡᱩᱜ ᱠᱟᱱ 10 ᱛᱟᱹᱨᱤᱠᱷ ᱦᱤᱞᱳᱜ ᱟᱞᱮ ᱢᱤᱫᱴᱟᱝ ᱚᱞ ᱠᱟᱛᱮ ᱞᱮ ᱮᱢᱟᱭ ᱠᱟᱱᱟ, ᱠᱚᱞᱮᱠᱴᱚᱨ ᱡᱚᱨᱤᱭᱮ ᱛᱮ, ᱠᱚᱞᱮᱠᱴᱚᱨ ᱛᱷᱨᱳ ᱛᱮᱞᱮ ᱮᱢᱟᱭ ᱠᱟᱱᱟ ᱠᱤ ᱟᱢ ᱢᱳᱫᱤ ᱥᱚᱨᱠᱟᱨ ᱱᱚᱣᱟ ᱟᱹᱫᱤᱵᱟᱹᱥᱤ ᱠᱚᱣᱟᱜ ᱱᱚᱝᱠᱟᱱ ᱱᱚᱝᱠᱟᱱ ᱵᱮᱵᱚᱥᱛᱷᱟ, ᱟᱞᱮᱭᱟᱜ ᱟᱹᱨᱤᱪᱟᱹᱞᱤ ᱨᱟᱭᱨᱤᱛ ᱫᱩᱥᱨᱟᱹ ᱥᱚᱢᱟᱡᱽ ᱠᱷᱚᱱ ᱫᱚ ᱟᱞᱟᱜᱽ ᱜᱮ ᱛᱟᱞᱮᱭᱟ᱾ ᱱᱚᱣᱟ ᱤᱫᱤ ᱠᱟᱛᱮ ᱡᱩᱫᱤ ᱟᱞᱮᱭᱟᱜ ᱟᱹᱭᱤᱱᱮᱢ ᱵᱚᱫᱚᱞᱟ, ᱟᱞᱮᱭᱟᱜ ᱟᱹᱭᱤᱱ ᱟᱞᱚᱢ ᱵᱚᱫᱚᱞᱟ ᱢᱮᱱᱛᱮ ᱟᱞᱮ ᱢᱤᱫᱴᱮᱱ ᱢᱮᱢᱳᱨᱟᱱᱰᱟᱢ ᱠᱚᱞᱮᱠᱴᱚᱨ ᱛᱷᱨᱩ ᱛᱮ ᱟᱞᱮ ᱞᱮ ᱮᱢᱟᱭ ᱠᱟᱱᱟ ᱢᱳᱫᱤ ᱥᱚᱨᱠᱟᱨ᱾ ᱡᱩᱫᱤ ᱱᱚᱣᱟ ᱦᱚᱸ ᱵᱟᱭ ᱵᱟᱛᱟᱣᱟ, ᱱᱚᱣᱟ ᱦᱚᱸ ᱵᱟᱭ ᱟᱸᱡᱚᱢ ᱛᱟᱞᱮᱭᱟ, ᱛᱚ ᱱᱚᱣᱟ ᱟᱡ ᱮ ᱵᱷᱟᱹᱵᱤ ᱢᱟ, ᱟᱜᱟᱢᱤ ᱡᱮᱢᱛᱤ ᱵᱨᱤᱴᱤᱥ ᱵᱤᱨᱳᱫᱷ ᱛᱮ ᱠᱷᱮᱨᱣᱟᱲ ᱡᱮᱢᱛᱤ ᱠᱚ ᱞᱟᱹᱲᱦᱟᱹᱭ ᱞᱟᱜᱼᱟ, ᱟᱹᱫᱤᱵᱟᱹᱥᱤ ᱡᱮᱢᱛᱤ ᱠᱚ ᱞᱟᱹᱲᱦᱟᱹᱭ ᱞᱟᱜᱼᱟ, ᱚᱱᱠᱟᱜᱮ ᱱᱚᱣᱟ ᱢᱤᱫᱴᱟᱝ ᱱᱩᱠᱩ ᱡᱚ ᱫᱤᱠᱩ ᱵᱨᱤᱴᱤᱥ ᱞᱟᱹᱜᱤᱫ ᱛᱮ ᱱᱚᱣᱟ ᱟᱹᱫᱤᱵᱟᱹᱥᱤ ᱥᱚᱢᱟᱡᱽ ᱢᱤᱫᱴᱟᱝ ᱢᱚᱥᱤᱦᱟᱭ ᱥᱟᱡᱟᱜᱼᱟ, ᱢᱤᱫᱴᱟᱝ ᱢᱚᱥᱤᱦᱟᱭ ᱥᱟᱡᱟᱜᱼᱟ, ᱟᱹᱰᱤ ᱢᱟᱨᱟᱝ ᱢᱚᱥᱤᱦᱟᱭ ᱥᱟᱡᱟᱜᱼᱟ᱾ ᱚᱱᱟ ᱤᱫᱤ ᱠᱟᱛᱮ ᱱᱚᱣᱟ ᱵᱮᱥ ᱵᱮᱥ ᱛᱮ ᱢᱳᱫᱤ ᱥᱚᱨᱠᱟᱨ ᱞᱮ ᱢᱮᱛᱟᱭ ᱠᱟᱱᱟ, ᱱᱚᱣᱟ ᱟᱹᱫᱤᱵᱟᱹᱥᱤ ᱠᱚᱣᱟᱜ ᱱᱚᱣᱟ ᱠᱚ ᱟᱞᱚᱢ ᱩᱪᱪᱷᱮᱫᱟ, ᱟᱞᱚᱢ ᱤᱭᱟᱹᱭᱟ, ᱟᱨ ᱟᱹᱫᱤᱵᱟᱹᱥᱤ ᱠᱚᱣᱟᱜ ᱪᱮᱛᱟᱱ ᱨᱮ ᱱᱚᱝᱠᱟᱱ ᱱᱟᱦᱟᱪᱟᱨ ᱟᱹᱭᱤᱱ ᱟᱞᱚᱢ ᱟᱹᱜᱩᱭᱟ᱾ ᱵᱮᱥ ᱵᱮᱥ ᱛᱮ ᱟᱞᱮ ᱚᱞ ᱠᱟᱛᱮ ᱞᱮ 10 ᱛᱟᱹᱨᱤᱠᱷ ᱟᱞᱮ ᱟᱹᱰᱤ ᱢᱟᱨᱟᱝ ᱨᱮᱞᱤ ᱥᱟᱯᱲᱟᱣ ᱠᱟᱛᱮ ᱟᱡ ᱞᱮ ᱮᱢᱟᱭ ᱞᱟᱹᱜᱤᱫ᱾ ᱚᱱᱟ ᱠᱚᱜᱮ ᱡᱮᱛᱮ ᱵᱤ ᱵᱷᱚᱸᱡᱽ ᱫᱤᱥᱚᱢ ᱨᱮ ᱠᱷᱮᱨᱣᱟᱲ ᱵᱚᱭᱦᱟ ᱢᱮᱱᱟᱜ ᱠᱚ ᱛᱟᱵᱚᱱᱟ, ᱟᱹᱫᱤᱵᱟᱹᱥᱤ ᱵᱚᱭᱦᱟ ᱢᱮᱱᱟᱜ ᱠᱚ ᱛᱟᱵᱚᱱᱟ, ᱥᱟᱱᱟᱢ ᱠᱚᱜᱮ ᱟᱞᱮ ᱞᱮ ᱫᱩ ᱫᱮᱞᱟ ᱟᱯᱮ ᱠᱟᱱᱟ, ᱱᱮᱦᱚᱨ ᱟᱯᱮ ᱠᱟᱱᱟᱞᱮ, ᱦᱤᱡᱩᱜ ᱯᱮ ᱵᱚᱭᱦᱟ, ᱟᱵᱚᱣᱟᱜ ᱦᱟᱥᱟ ᱵᱷᱟᱥᱟ ᱪᱤᱠᱤ ᱫᱷᱚᱨᱚᱢ, ᱟᱵᱚᱣᱟᱜ ᱥᱚᱢᱟᱡᱽ ᱟᱹᱛᱩᱜ ᱠᱟᱱᱟ, ᱟᱵᱚᱣᱟᱜ ᱡᱷᱚᱛᱚ ᱟᱹᱛᱩᱜ ᱠᱟᱱᱟ, ᱟᱵᱚ ᱟᱹᱛᱩ ᱞᱟᱹᱜᱤᱫ ᱥᱮᱱᱚᱜ ᱠᱟᱱᱟ᱾ ᱛᱮᱬᱩ ᱠᱚᱨᱮ ᱵᱚᱭᱦᱟ ᱥᱟᱱᱟᱢ ᱠᱚᱜᱮ ᱞᱮ ᱱᱮᱦᱚᱨ ᱟᱯᱮ ᱠᱟᱱᱟ, 10 ᱛᱟᱹᱨᱤᱠᱷ ᱦᱤᱞᱳᱜ ᱱᱤᱡᱚᱨ ᱱᱤᱡᱚᱨ ᱫᱟᱠᱟ ᱯᱚᱴᱚᱢ ᱥᱟᱵ ᱠᱟᱛᱮᱫ ᱟᱵᱚ ᱡᱮᱢᱛᱤ ᱡᱟᱦᱟᱸ ᱨᱮᱜᱮ ᱵᱚᱱ ᱛᱟᱦᱮᱱ, ᱱᱚᱣᱟ ᱱᱤᱭᱩᱡᱽ ᱟᱸᱡᱚᱢ ᱠᱟᱛᱮᱫ ᱟᱵᱚ ᱡᱮᱢᱛᱤ ᱟᱵᱚ ᱜᱩᱨᱞᱟᱹ ᱥᱮᱴᱮᱨᱚᱜ ᱢᱟᱵᱚᱱ, ᱜᱩᱨᱞᱟᱹ ᱥᱮᱴᱮᱨ ᱠᱟᱛᱮᱫ ᱟᱵᱚᱣᱟᱜ ᱫᱟᱹᱵᱤ ᱯᱚᱛᱨᱚ ᱟᱵᱚ ᱵᱚᱱ ᱮᱢ ᱢᱟ, ᱟᱨ ᱮᱢ ᱠᱟᱛᱮᱫ ᱟᱵᱚ ᱵᱚᱱ ᱡᱟᱱᱟᱣᱟᱭᱟ ᱠᱤ ᱡᱩᱫᱤ ᱢᱳᱫᱤ ᱥᱚᱨᱠᱟᱨ ᱱᱤᱭᱟᱹ ᱵᱟᱨᱮ ᱛᱮᱦᱚᱸ ᱟᱢ ᱟᱞᱮᱭᱟᱜ ᱚᱱᱟ ᱥᱤᱵᱤᱞ ᱠᱳᱰ ᱵᱟᱢ ᱯᱚᱨᱤᱵᱚᱨᱛᱚᱱᱮᱫ ᱜᱮᱭᱟ, ᱟᱜᱟᱢᱤ ᱫᱤᱱ ᱨᱮᱫᱚ ᱟᱢ ᱢᱚᱭᱩᱨᱵᱷᱚᱸᱡᱽ ᱨᱮᱫᱚ ᱟᱢᱟᱜ ᱚᱱᱟ ᱵᱤᱡᱮᱯᱤ ᱥᱚᱨᱠᱟᱨ ᱪᱟᱹᱞᱩ ᱫᱚ ᱵᱚᱱᱫᱟᱢ, ᱟᱨᱞᱮ ᱵᱚᱱᱫ ᱛᱟᱢᱟ᱾ ᱱᱚᱣᱟ ᱫᱚ ᱩᱭᱦᱟᱹᱨ ᱫᱚᱦᱚᱭ ᱢᱮ, ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱫᱚ ᱵᱟᱭ ᱢᱮᱱᱮᱜᱼᱟ, ᱚᱞ ᱴᱳᱴᱟᱞ ᱢᱚᱭᱩᱨᱵᱷᱚᱸᱡᱽ ᱵᱟᱥᱤ ᱭᱟ ᱟᱹᱫᱤᱵᱟᱹᱥᱤ ᱠᱷᱮᱨᱣᱟᱲ ᱥᱚᱢᱟᱡᱽ ᱱᱚᱣᱟ ᱠᱚ ᱢᱮᱱ ᱦᱚᱪᱚᱭᱮᱜᱼᱟ᱾